ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱤᱧ ᱥᱟᱜᱮᱱ ᱢᱩᱨᱢᱩ ᱟᱨ ᱥᱟᱜᱮᱱ ᱥᱤᱛᱟᱞ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱠᱷᱚᱱ ᱜᱮ ᱥᱴᱟᱨᱴᱚᱜ ᱠᱟᱱᱟ᱾ ᱟᱨ ᱛᱮᱦᱮᱧ ᱫᱚᱞᱮ ᱦᱮᱡ ᱟᱠᱟᱱᱟ ᱥᱟᱦᱟᱱ ᱤᱫᱤ᱾ ᱚᱲᱟᱜ ᱨᱮ ᱛᱟᱞᱮ ᱥᱟᱦᱟᱱ ᱪᱟᱵᱟ ᱟᱠᱟᱱᱟ, ᱟᱫᱚ ᱚᱱᱟ ᱪᱤᱠᱟᱹ ᱞᱮ ᱢᱚᱱᱮᱭᱮᱫᱼᱟ ᱪᱚᱞᱚ ᱥᱟᱦᱟᱱ ᱤᱫᱤ ᱵᱚᱱ ᱪᱟᱞᱟᱜᱼᱟ᱾ ᱟᱨ ᱱᱚᱣᱟ ᱫᱚ ᱟᱞᱮᱭᱟᱜ ᱛᱮᱦᱮᱧ ᱫᱚ ᱯᱨᱚᱛᱷᱚᱢ ᱵᱷᱤᱰᱤᱭᱳ ᱠᱟᱱᱟ᱾ ᱟᱨ ᱵᱷᱤᱰᱤᱭᱳ ᱠᱚᱢᱟ ᱢᱟᱲᱟᱝ ᱢᱟ ᱵᱟᱞᱮ ᱵᱮᱱᱟᱣ ᱵᱟᱲᱟ ᱟᱠᱟᱫ, ᱛᱮᱦᱮᱧ ᱜᱮ ᱯᱨᱚᱛᱷᱚᱢ ᱞᱮ ᱢᱚᱱᱮ ᱜᱚᱫ ᱠᱮᱫᱼᱟ ᱪᱚᱞᱚ ᱛᱮᱦᱮᱧ ᱠᱷᱚᱱᱟᱜ ᱵᱷᱤᱰᱤᱭᱳ ᱵᱚᱱ ᱵᱮᱱᱟᱣᱟ᱾ ᱟᱫᱚ ᱪᱮᱫ ᱞᱮᱠᱟ ᱜᱟᱱᱚᱜ ᱠᱟᱱᱟ ᱥᱮ ᱵᱟᱝ ᱦᱟᱸᱜ, ᱟᱫᱚ ᱚᱱᱟ ᱞᱟᱹᱭ ᱯᱮ᱾ ᱟᱨ ᱡᱩᱫᱤ ᱦᱟᱸᱜ ᱵᱷᱤᱰᱤᱭᱳ ᱯᱮ ᱠᱩᱥᱤᱭᱟᱜ ᱠᱷᱟᱱ ᱫᱚ ᱦᱟᱸᱜ ᱞᱟᱭᱤᱠ ᱯᱮ, ᱟᱨ ᱵᱟᱯᱮ ᱠᱩᱥᱤᱭᱟᱜ ᱠᱷᱟᱱ ᱫᱚ ᱦᱟᱸᱜ ᱚᱱᱟ ᱫᱚ ᱟᱯᱮ ᱯᱮ ᱵᱟᱲᱟᱭᱟ ᱪᱮᱫ ᱯᱮ ᱪᱤᱠᱟᱹᱭᱟ᱾ ᱟᱨ ᱡᱩᱫᱤ ᱯᱮ ᱠᱩᱥᱤᱭᱟᱜ ᱠᱷᱟᱱ ᱫᱚ ᱦᱟᱸᱜ ᱪᱮᱱᱮᱞ ᱥᱟᱵᱥᱠᱨᱟᱭᱤᱵ ᱛᱚᱨᱟ ᱠᱟᱜ ᱯᱮ᱾ ᱛᱚᱵᱮ ᱪᱚᱞᱚ, ᱟᱨ ᱱᱚᱜᱼᱚᱭ ᱵᱤᱴᱤ ᱦᱚᱸ ᱢᱮᱱᱟᱭᱟ ᱛᱮᱦᱮᱧ᱾ ᱢᱟ ᱵᱤᱴᱤ ᱞᱟᱹᱭ ᱢᱮ, ᱪᱮᱫ ᱮᱢ ᱦᱟᱭ ᱜᱟᱛᱮ ᱠᱚ, ᱥᱟᱱᱟᱢ ᱠᱚ ᱡᱚᱦᱟᱨ ᱜᱮ᱾ ᱱᱚᱛᱮ ᱨᱮ ᱦᱮᱡ ᱠᱟᱱᱟ ᱥᱟᱦᱟᱱ ᱟᱹᱜᱩ᱾ ᱚᱱᱮ ᱪᱟᱞᱟᱜ ᱠᱟᱱᱟ ᱤᱧ ᱢᱟᱢ, ᱦᱟᱱᱮ ᱜᱩᱭᱩᱝ ᱟᱜ ᱱᱚᱜᱼᱚᱭ ᱱᱚᱰᱮ ᱜᱩᱭᱩᱝ ᱢᱮᱱᱟᱜᱼᱟ᱾ ᱟᱢᱟᱜ ᱧᱩᱛᱩᱢ ᱪᱮᱫ ᱞᱟᱹᱭ ᱢᱮ? ᱤᱧᱟᱹᱜ ᱧᱩᱛᱩᱢ ᱫᱚ ᱟᱦᱞᱟ ᱢᱩᱨᱢᱩ᱾ ᱟᱨ? ᱤᱧ ᱫᱩᱲᱩᱵ ᱠᱟᱱᱟ ᱜᱩᱭᱩᱝ ᱟᱨ ᱚᱸᱰᱮᱢ ᱜᱩᱭᱩᱝᱚᱜᱼᱟ ᱥᱮ? ᱦᱮᱸ᱾ ᱚᱱᱮ ᱚᱸᱰᱮ ᱢᱤᱫᱴᱤᱡ ᱫᱤᱲᱟᱹᱝ ᱢᱮᱱᱟᱜᱼᱟ, ᱚᱱᱮ ᱚᱸᱰᱮ᱾ ᱟᱫᱚ ᱚᱸᱰᱮ ᱮᱱᱟᱝ ᱠᱷᱚᱱᱟᱜ ᱞᱟᱹᱭᱮᱫᱼᱟᱭ ᱡᱤᱠᱤ ᱟᱬᱜᱚᱱᱟᱹᱧ, ᱟᱫᱚ ᱫᱚᱢᱮ ᱠᱩᱥᱤᱜ ᱠᱟᱱᱟᱭ ᱚᱸᱰᱮ ᱠᱷᱚᱱᱟᱜ᱾ ᱪᱚᱞᱚ, ᱪᱮᱫ ᱞᱮᱠᱟᱢ ᱡᱤᱠᱤ ᱟᱬᱜᱚᱱ ᱠᱟᱱᱟ ᱥᱮ ᱧᱮᱞ ᱢᱮ ᱪᱚ᱾ ᱟᱫᱚ ᱮᱱᱟᱝ ᱠᱷᱚᱱᱟᱜ ᱚᱸᱰᱮ ᱫᱚᱢᱮ ᱨᱟᱹᱥᱠᱟᱹᱜ ᱠᱟᱱᱟᱭ᱾ ᱪᱚᱞᱚ, ᱦᱟᱯᱮ ᱫᱮᱠᱷᱟᱣ ᱟᱯᱮ ᱠᱟᱹᱱᱟᱹᱧ᱾ ᱪᱚᱞᱚ, ᱦᱟᱯᱮ ᱵᱮᱨᱮᱫ ᱞᱮᱱ ᱜᱮ, ᱫᱩᱲᱩᱵ ᱠᱟᱹᱱᱟᱹᱧ ᱛᱚ, ᱟᱫᱚᱧ ᱵᱮᱨᱮᱫ ᱞᱮᱱ ᱜᱮ᱾ ᱦᱟᱹᱱᱤ ᱦᱟᱸᱰᱮ ᱵᱤᱴᱤ ᱫᱩᱲᱩᱵ ᱠᱟᱱᱟᱭ, ᱦᱟᱹᱱᱤ ᱦᱟᱸᱰᱮ, ᱦᱟᱹᱱᱤ ᱛᱚᱨᱟ ᱱᱚᱜᱼᱚ ᱱᱟ ᱵᱟᱵᱮᱨ ᱛᱮ ᱦᱟᱸᱜ ᱤᱧ ᱜᱚᱦᱚᱲᱮᱭᱟ, ᱮᱠᱫᱚᱢ ᱟᱹᱰᱤ ᱨᱟᱹᱥᱠᱟᱹᱜ ᱠᱟᱱᱟᱭ, ᱧᱮᱞᱮ ᱯᱮ ᱦᱟᱸᱜ᱾ ᱜᱚᱦᱚᱲ ᱢᱮ, ᱵᱚᱛᱚᱨᱚᱜ ᱟᱢ ᱯᱟᱞᱮ? ᱦᱮᱸ? ᱵᱟᱢ ᱵᱚᱛᱚᱨᱚᱜᱼᱟ ᱛᱚ? ᱴᱷᱤᱠ ᱜᱮᱭᱟ, ᱪᱚᱞᱚ᱾ ᱪᱮᱞᱮ, ᱪᱮᱫ ᱞᱮᱠᱟᱢ ᱵᱩᱡᱷᱟᱹᱣ ᱠᱮᱜᱼᱟ? ᱪᱮᱫ ᱞᱮᱠᱟᱢ ᱵᱩᱡᱷᱟᱹᱣ ᱠᱮᱜᱼᱟ? ᱪᱮᱦᱨᱟ᱾ ᱛᱤᱱᱟᱹᱜ ᱪᱮᱦᱨᱟ? ᱪᱮᱦᱨᱟ ᱜᱮ᱾ ᱦᱮᱸ? ᱪᱮᱦᱨᱟ᱾ ᱛᱤᱱᱟᱹᱜ ᱪᱮᱦᱨᱟ? ᱟᱹᱰᱤ ᱪᱮᱦᱨᱟ᱾ ᱦᱮᱸ, ᱟᱹᱰᱤ ᱪᱮᱦᱨᱟ ᱵᱩᱡᱷᱟᱹᱣ ᱠᱮᱜᱼᱟ᱾ ᱟᱹᱰᱤ ᱢᱚᱡᱟ, ᱮᱠᱫᱚᱢ ᱟᱹᱰᱤ ᱨᱟᱹᱥᱠᱟᱹ ᱵᱩᱡᱷᱟᱹᱜᱼᱟ᱾ ᱟᱨᱚ ᱠᱷᱚᱡᱚᱜ ᱠᱟᱱᱟ, ᱛᱮᱦᱮᱧ ᱫᱚ ᱤᱱᱟᱹᱜ ᱜᱮ ᱟᱫᱚ᱾ ᱵᱟᱝ, ᱛᱮᱦᱮᱧ ᱫᱚ ᱤᱱᱟᱹᱜ ᱜᱮ᱾ ᱦᱟᱱᱠᱤᱱ ᱦᱟᱱᱛᱮ ᱨᱮ ᱢᱚᱢ ᱛᱤᱠᱤᱱ ᱞᱟᱝ ᱧᱮᱞ ᱠᱤᱱᱟ, ᱫᱮᱞᱟ ᱥᱮ ᱛᱤᱱᱟᱹᱜ ᱥᱟᱦᱟᱱ ᱠᱤᱱ ᱯᱟᱸᱡᱟ ᱠᱮᱫ, ᱫᱮᱞᱟ᱾ ᱪᱮᱞᱮ, ᱛᱤᱱᱟᱹᱜ ᱥᱟᱦᱟᱱ? ᱠᱚ ᱦᱟᱱᱛᱮ ᱨᱮ ᱢᱮᱱᱟᱜᱼᱟ, ᱚᱱᱮ ᱠᱚᱨᱮ᱾ ᱚᱠᱟᱨᱮ? ᱚᱱᱮ᱾ ᱚᱱᱮ ᱤᱱᱟᱹᱜ ᱥᱟᱦᱟᱱ ᱠᱤᱱ ᱡᱚᱜᱟᱲ ᱟᱠᱟᱫᱼᱟ᱾ ᱦᱟᱱᱮ ᱦᱟᱱᱛᱮ ᱨᱮ ᱢᱮᱱᱟᱜᱼᱟ᱾ ᱚᱱᱮ ᱚᱱᱟ ᱛᱮᱨᱮ, ᱚᱱᱟ ᱛᱮᱨᱮ ᱢᱩᱰᱷᱟᱹᱫ ᱢᱮᱱᱟᱜᱼᱟ᱾ ᱟᱨ ᱦᱟᱹᱱᱤ ᱛᱚᱨᱟ ᱢᱤᱫ ᱦᱚᱲ ᱦᱟᱱᱛᱮ ᱠᱷᱚᱱᱟᱜ ᱥᱟᱦᱟᱱᱮ ᱦᱚᱵᱚᱨ ᱟᱹᱜᱩᱭᱮᱫᱼᱟ᱾ ᱟᱢ ᱫᱚ ᱛᱤᱱᱟᱹᱜ ᱮᱢ ᱡᱚᱜᱟᱲ ᱠᱮᱫᱼᱟ? ᱦᱮᱸ? ᱟᱢ ᱫᱚ ᱛᱤᱱᱟᱹᱜ? ᱵᱟᱱᱟ ᱦᱚᱲ ᱛᱮᱜᱮ, ᱟᱫᱚ ᱵᱷᱤᱱᱟᱹ ᱵᱷᱤᱱᱟᱹ ᱫᱚ ᱵᱟᱝ ᱫᱚ᱾ ᱦᱳᱭ ᱛᱚ, ᱵᱷᱤᱱᱟᱹ ᱵᱷᱤᱱᱟᱹ, ᱟᱫᱚ ᱵᱷᱤᱱᱟᱹ ᱵᱷᱤᱱᱟᱹ ᱵᱤᱱ ᱦᱚᱵᱚᱨ ᱠᱟᱜᱼᱟ ᱥᱮ? ᱵᱷᱤᱱᱟᱹ ᱵᱷᱤᱱᱟᱹ ᱦᱚᱵᱚᱨ ᱠᱟᱜᱼᱟ᱾ ᱩᱱᱤ ᱤᱱᱟᱹᱜ ᱦᱚᱵᱚᱨ ᱠᱟᱜᱼᱟᱭ᱾ ᱟᱨ ᱱᱚᱜᱼᱚ ᱱᱚᱛᱮ ᱨᱮ ᱡᱟᱣᱨᱟ ᱠᱟᱜᱼᱟ ᱠᱤᱱ ᱠᱟᱹᱡ᱾ ᱧᱟᱢ ᱜᱮ ᱵᱟᱹᱧ ᱫᱟᱲᱮᱭᱟᱜ ᱠᱟᱱᱟ᱾ ᱱᱚᱜᱼᱚ ᱱᱚᱰᱮ ᱦᱟᱸᱜ ᱱᱤᱱᱟᱹᱜ᱾ ᱛᱚᱵᱮ ᱪᱚᱞᱚ, ᱟᱨᱚ ᱠᱤᱱ ᱯᱟᱸᱡᱟᱭᱮᱫᱼᱟ᱾ ᱦᱟᱹᱱᱤ ᱜᱚᱦᱚᱲ᱾ ᱦᱟᱹᱱᱤ ᱚᱸᱰᱮ ᱵᱤᱴᱤ ᱟᱨᱚ ᱦᱟᱹᱱᱤ ᱚᱸᱰᱮ ᱜᱚᱦᱚᱲᱮ ᱠᱷᱚᱡᱚᱜ ᱠᱟᱱᱟ᱾ ᱤᱱᱟᱹᱜ ᱜᱮ ᱛᱮᱦᱮᱧ ᱫᱚ? ᱚᱱᱠᱟ ᱵᱟᱲᱟᱭᱟ᱾ ᱤᱱᱟᱹᱜ ᱜᱮ? ᱤᱱᱟᱹᱜ ᱜᱮ? ᱟᱪᱪᱷᱟ, ᱫᱩ ᱟᱨ ᱢᱤᱫ ᱫᱷᱟᱣ ᱜᱚᱦᱚᱲ ᱵᱤᱱ ᱫᱩ᱾ ᱫᱩ ᱜᱚᱦᱚᱲ ᱵᱤᱱ᱾ ᱦᱟᱹᱱᱤ ᱦᱟᱸᱰᱮ ᱟᱨᱚ ᱜᱚᱦᱚᱲᱮ ᱠᱷᱚᱡᱚᱜ ᱠᱟᱱᱟ, ᱦᱟᱹᱱᱤ ᱜᱚᱦᱚᱲᱮ ᱠᱟᱱᱟᱭ ᱟᱫᱚ᱾ ᱵᱮᱥ ᱪᱮᱦᱨᱟ ᱫᱩᱲᱩᱵ ᱢᱮ᱾ ᱢᱟ ᱧᱩᱨᱩᱜ ᱟᱢ ᱵᱮᱥ ᱴᱷᱤᱠ, ᱥᱟᱵ ᱠᱚᱜ ᱢᱮ ᱵᱮᱥ ᱴᱷᱤᱠ᱾ ᱦᱳᱭ᱾ ᱟᱹᱰᱤ ᱠᱩᱥᱤ ᱵᱩᱡᱷᱟᱹᱣ ᱮᱠᱫᱚᱢ ᱮᱱᱟᱝ ᱠᱷᱚᱱᱟᱜ᱾ ᱧᱩᱨᱩᱜ ᱟᱢ, ᱧᱩᱨᱩᱜ ᱟᱢ, ᱥᱟᱵ ᱠᱚᱜ ᱢᱮ ᱵᱮᱥ ᱴᱷᱤᱠ᱾ ᱪᱮᱞᱮ ᱠᱩᱥᱤᱭᱮᱱᱟᱢ ᱛᱚ? ᱠᱩᱥᱤᱢ ᱵᱩᱡᱷᱟᱹᱣ ᱠᱮᱫ? ᱤᱱᱟᱹᱜ ᱜᱮ, ᱦᱮᱸ? ᱠᱩᱥᱤᱢ ᱵᱩᱡᱷᱟᱹᱣ ᱠᱮᱫ? ᱦᱳᱭ᱾ ᱟᱫᱚ ᱛᱮᱦᱮᱧ ᱫᱚ ᱤᱱᱟᱹᱜ ᱜᱮ, ᱟᱫᱚ ᱜᱟᱯᱟ᱾ ᱟᱫᱚ ᱛᱮᱦᱮᱧ ᱫᱚ ᱥᱟᱦᱟᱱ ᱵᱚ ᱤᱫᱤ ᱫᱚ ᱦᱟᱸᱜ, ᱥᱟᱦᱟᱱ ᱵᱟᱠᱷᱟᱱ ᱚᱲᱟᱜ ᱦᱟᱸᱜ ᱞᱚᱜᱚᱱ ᱵᱟᱵᱚ ᱪᱟᱞᱟᱜ ᱠᱟᱱᱟ᱾ ᱚᱲᱟᱜ ᱡᱩᱫᱤ ᱞᱚᱜᱚᱱ ᱵᱟᱵᱚ ᱪᱟᱞᱟᱜ ᱠᱷᱟᱱ ᱚᱲᱟᱜ ᱨᱮᱠᱚ ᱮᱜᱮᱨ ᱵᱚᱱᱟ᱾ ᱚᱲᱟᱜ ᱨᱮᱠᱚ ᱮᱜᱮᱨ ᱵᱚᱱᱟ ᱦᱟᱸᱜ᱾ ᱪᱚᱞᱚ, ᱛᱮᱦᱮᱧ ᱫᱚ ᱤᱱᱟᱹᱜ ᱜᱮ ᱦᱳᱭ᱾ ᱦᱟᱱᱮ ᱦᱟᱹᱠᱩ᱾ ᱟᱭᱳ ᱦᱟᱸᱜ ᱮᱜᱮᱨ ᱵᱚᱱ ᱫᱚ ᱦᱟᱸᱜ᱾ ᱱᱚᱣᱟ ᱤᱫᱤᱭ ᱢᱮ᱾ ᱦᱮᱸ᱾ ᱱᱚᱣᱟ ᱥᱟᱵ ᱢᱮ᱾ ᱱᱚᱣᱟ ᱟᱢ ᱥᱟᱵ ᱠᱟᱜ ᱢᱮ᱾ ᱟᱢ᱾ ᱪᱚᱞᱚ ᱥᱟᱵ ᱠᱟᱜ ᱢᱮ, ᱪᱚᱞᱚ᱾ ᱦᱟᱱᱮ ᱱᱤᱛᱚᱜ ᱥᱟᱦᱟᱱ ᱵᱚ ᱛᱚᱞᱟ᱾ ᱪᱚᱞᱚ, ᱟᱫᱚ ᱱᱤᱛᱚᱜ ᱫᱚ ᱥᱟᱦᱟᱱ ᱞᱮ ᱛᱚᱞᱟ᱾ ᱛᱤᱱᱟᱹᱜ ᱠᱤᱱ ᱡᱟᱣᱨᱟ ᱟᱠᱟᱫ ᱮᱱᱟ, ᱛᱚᱞᱟᱞᱮ, ᱟᱫᱚ ᱚᱲᱟᱜ ᱞᱮ ᱩᱴᱷᱟᱹᱜᱼᱟ᱾ ᱢᱟ ᱞᱚᱜᱚᱱ ᱞᱚᱜᱚᱱ ᱡᱟᱣᱨᱟ ᱦᱩᱭ ᱵᱤᱱ᱾ ᱫᱟᱠᱟ ᱠᱚ ᱨᱮᱸᱜᱮᱡ ᱠᱟᱱᱟ᱾ ᱤᱧ ᱫᱟᱠᱟ ᱠᱚ ᱨᱮᱸᱜᱮᱡ ᱜᱚᱫ ᱠᱟᱹᱫᱤᱧᱟ᱾ ᱵᱤᱴᱤ, ᱟᱢ ᱦᱚᱸ ᱫᱟᱠᱟ ᱨᱮᱸᱜᱮᱡ ᱠᱮᱫ ᱢᱮᱭᱟ? ᱟᱢ ᱦᱚᱸ ᱫᱟᱠᱟ ᱨᱮᱸᱜᱮᱡ ᱠᱮᱫ ᱢᱮᱭᱟ? ᱦᱮᱸ? ᱫᱟᱠᱟ ᱮᱱᱟᱝ ᱠᱷᱚᱱᱟᱜ ᱵᱟᱵᱚ ᱡᱚᱢ ᱟᱠᱟᱫ ᱢᱤᱫ ᱫᱷᱟᱣ ᱦᱚᱸ ᱥᱮ? ᱴᱷᱚᱲᱤᱧ ᱪᱟᱯᱟᱫᱮ ᱠᱟᱱᱟ᱾ ᱴᱷᱚᱲ᱾ ᱟᱨ ᱱᱚᱜᱼᱚ ᱞᱚᱜᱚᱱ ᱞᱚᱜᱚᱱ ᱱᱚᱣᱟ ᱡᱟᱣᱨᱟᱭ ᱵᱤᱱ᱾ ᱟᱨ ᱚᱲᱟᱜ ᱵᱚᱱ ᱩᱴᱷᱟᱹᱜᱼᱟ᱾ ᱮᱱᱟᱝ ᱠᱷᱚᱱᱟᱜ ᱫᱟᱠᱟ ᱵᱟᱞᱮ ᱡᱚᱢ ᱟᱠᱟᱫ ᱛᱮ ᱟᱫᱚ ᱫᱟᱠᱟ ᱨᱮᱸᱜᱮᱡᱮᱫ ᱞᱮᱭᱟ, ᱚᱱᱟ ᱪᱤᱠᱟᱹ ᱞᱮ ᱞᱚᱜᱚᱱᱚᱜ ᱠᱟᱱᱟ᱾ ᱟᱨ ᱥᱮᱛᱟᱜ ᱨᱮ ᱨᱩᱴᱤ ᱞᱮ ᱡᱚᱢ ᱟᱠᱟᱫ ᱟᱨ ᱞᱮ ᱦᱮᱡ ᱟᱠᱟᱱᱟ᱾ ᱟᱨ ᱱᱤᱛᱚᱜ ᱴᱟᱭᱤᱢ ᱯᱟᱞᱮ ᱦᱩᱭᱩᱜ ᱮᱱᱟ, 1ᱴᱟ ᱜᱟᱱ ᱫᱚ ᱯᱟᱞᱮ ᱦᱩᱭᱱᱟ ᱥᱮ, 1ᱴᱟ ᱜᱟᱱ ᱫᱚ ᱵᱟᱡᱟᱣ ᱮᱱᱟ᱾ ᱮᱱᱟᱝ ᱨᱮᱞᱮ ᱦᱮᱡ ᱟᱠᱟᱱᱟ, 10 ᱵᱟᱡᱮ ᱥᱮᱫ ᱨᱮᱞᱮ ᱦᱮᱡ ᱟᱠᱟᱱᱟ᱾ ᱟᱨ ᱱᱚᱜᱼᱚᱭ ᱱᱤᱛᱚᱜ ᱦᱚᱸ ᱟᱹᱣᱨᱤ ᱞᱮ ᱧᱟᱢ ᱦᱩᱭᱟ᱾ ᱛᱚᱵᱮ ᱪᱚᱞᱚ, ᱞᱚᱜᱚᱱ ᱞᱮ ᱦᱩᱭᱟ, ᱤᱱᱟᱹ ᱯᱚᱨᱮ ᱚᱲᱟᱜ ᱞᱮ ᱩᱴᱷᱟᱹᱜᱼᱟ᱾ ᱛᱚ ᱱᱚᱜᱼᱚᱭ ᱛᱟᱨᱟ ᱱᱩᱠᱤᱱ ᱠᱤᱱ ᱪᱷᱩᱴᱟᱹᱣ ᱟᱠᱟᱱᱟ ᱵᱚᱡᱷᱟ ᱛᱚᱞ᱾ ᱛᱚᱞ ᱦᱩᱭ ᱟᱹᱠᱤᱱ ᱦᱟᱸᱜ, ᱤᱱᱟᱹ ᱯᱚᱨᱮ ᱟᱫᱚ ᱠᱤᱱ ᱪᱟᱞᱟᱜᱼᱟ᱾ ᱱᱚᱜᱼᱚ ᱱᱚᱛᱮ ᱨᱮ ᱢᱤᱫᱴᱤᱡ ᱵᱚᱡᱷᱟ ᱟᱨ ᱱᱚᱜᱼᱚ ᱱᱚᱛᱮ ᱨᱮ ᱢᱤᱫᱴᱤᱡ ᱵᱚᱡᱷᱟ᱾ ᱱᱚᱜᱼᱚ ᱱᱚᱣᱟ ᱵᱚᱡᱷᱟ ᱫᱚ ᱟᱹᱣᱨᱤ ᱠᱤᱱ ᱛᱚᱞᱟ ᱦᱟᱸᱜ᱾ ᱟᱨ ᱵᱤᱴᱤ ᱱᱚᱜᱼᱚ ᱱᱚᱛᱮ ᱨᱮ ᱪᱮᱫ ᱮ ᱪᱤᱠᱟᱹᱭᱮᱫᱼᱟ? ᱵᱤᱴᱤ, ᱟᱢ ᱪᱮᱫ ᱮᱢ ᱪᱤᱠᱟᱹᱭᱮᱫᱼᱟ? ᱤᱫᱤ ᱞᱟᱹᱜᱤᱫ ᱤᱧ᱾ ᱟᱢ ᱦᱚᱸᱢ ᱤᱫᱤᱭᱟ? ᱦᱮᱸ᱾ ᱩᱠᱩᱨᱮᱱ ᱛᱟᱢ ᱟᱢᱟᱜ ᱥᱟᱦᱟᱱ? ᱱᱚᱜᱼᱚᱭ᱾ ᱚᱱᱮ ᱛᱟᱢ ᱥᱟᱦᱟᱱ, ᱚᱱᱟᱢ ᱫᱤᱯᱤᱞᱟ? ᱦᱮᱸ᱾ ᱪᱮᱫ ᱞᱮᱠᱟᱢ ᱫᱤᱯᱤᱞᱟ? ᱦᱮᱸ? ᱱᱚᱜᱼᱚᱭ ᱵᱚᱦᱚᱜ ᱨᱮ᱾ ᱵᱚᱦᱚᱜ ᱨᱮᱢ ᱫᱤᱯᱤᱞᱟ? ᱢᱟᱥᱮ ᱪᱮᱫ ᱞᱮᱠᱟ ᱫᱤᱯᱤᱞ ᱠᱟᱛᱮ ᱫᱮᱠᱷᱟᱣ ᱢᱮ ᱢᱟᱥᱮ᱾ ᱢᱟ, ᱢᱟᱥᱮ, ᱢᱟᱥᱮ᱾ ᱢᱟ ᱞᱚᱜᱚᱱ ᱞᱚᱜᱚᱱ᱾ ᱵᱟᱨᱭᱟ ᱢᱩᱰᱷᱟᱹᱫ ᱮᱱ ᱛᱤᱧᱟᱹ᱾ ᱞᱚᱜᱚᱱ ᱞᱚᱜᱚᱱ ᱫᱤᱯᱤᱞ ᱠᱟᱛᱮ ᱫᱮᱠᱷᱟᱣ ᱢᱮ᱾ ᱛᱚ ᱱᱚᱣᱟ ᱵᱚᱡᱷᱟ ᱢᱟᱠᱤᱱ ᱛᱚᱞ ᱦᱩᱭ ᱠᱮᱜᱼᱟ᱾ ᱱᱤᱛᱚᱜ ᱫᱚ ᱱᱟᱜ ᱟᱨ ᱢᱤᱫᱴᱤᱡ ᱵᱚᱡᱷᱟ ᱠᱤᱱ ᱛᱚᱞᱮᱜᱼᱟ᱾ ᱚᱱᱟ ᱠᱤᱱ ᱛᱚᱞ ᱦᱩᱭ ᱞᱮᱠᱷᱟᱱ ᱟᱫᱚ ᱦᱟᱸᱜ ᱚᱲᱟᱜ ᱠᱤᱱ ᱩᱴᱷᱟᱹᱜᱼᱟ᱾ ᱟᱨ ᱵᱤᱴᱤ, ᱟᱢ ᱦᱚᱸᱢ ᱤᱫᱤᱭᱟ? ᱟᱢᱟᱜ ᱵᱚᱡᱷᱟ ᱫᱚ ᱩᱠᱩᱨᱮᱱ ᱛᱟᱢᱟ ᱛᱚᱵᱮ? ᱦᱮᱸ? ᱩᱥᱟᱹᱫᱚᱜ ᱠᱟᱱᱟᱢ? ᱱᱩᱭ ᱥᱟᱦᱟᱱ ᱵᱚᱡᱷᱟ ᱵᱟᱠᱚ ᱧᱟᱢ ᱠᱟᱫ ᱛᱮ ᱩᱥᱟᱹᱫᱚᱜ ᱠᱟᱱᱟᱭ᱾ ᱱᱚᱛᱮ ᱠᱚᱭᱚᱜ ᱢᱮᱥᱮ᱾ ᱩᱥᱟᱹᱫᱚᱜ ᱠᱟᱱᱟ ᱱᱩᱭ ᱜᱤᱫᱽᱨᱟᱹ ᱫᱚ᱾ ᱩᱥᱟᱹᱫᱚᱜ ᱠᱟᱱᱟᱢ? ᱟᱪᱪᱷᱟ, ᱥᱟᱦᱟᱱᱤᱧ ᱛᱚᱞ ᱟᱢᱟ, ᱟᱢ ᱥᱟᱦᱟᱱᱤᱧ ᱛᱚᱞ ᱟᱢᱟ, ᱢᱤᱫᱴᱤᱡ ᱵᱚᱡᱷᱟᱧ ᱛᱚᱞ ᱟᱢᱟ᱾ ᱦᱳᱭ᱾ ᱛᱚ ᱱᱤᱛᱚᱜ ᱥᱟᱦᱟᱱ ᱠᱤᱱ ᱛᱚᱞ ᱦᱩᱭ ᱠᱮᱜᱼᱟ, ᱵᱟᱨᱭᱟ ᱵᱚᱡᱷᱟ ᱵᱟᱱᱟᱨ ᱠᱤᱱ ᱛᱚᱞ ᱦᱩᱭ ᱠᱮᱜᱼᱟ᱾ ᱟᱨ ᱱᱤᱛᱚᱜ ᱫᱚᱧ ᱫᱤᱯᱤᱞ ᱟᱹᱠᱤᱱᱟ᱾ ᱫᱤᱯᱤᱞ ᱠᱟᱛᱮ ᱟᱫᱚ ᱚᱲᱟᱜ ᱠᱤᱱ ᱩᱴᱷᱟᱹᱜᱼᱟ᱾ ᱟᱨ ᱚᱲᱟᱜ ᱠᱤᱱ ᱩᱴᱷᱟᱹᱜᱼᱟ, ᱟᱨ ᱤᱱᱟᱹ ᱯᱚᱨᱮ ᱟᱨ ᱢᱤᱫ ᱫᱷᱟᱣ ᱠᱤᱱ ᱦᱤᱡᱩᱜᱼᱟ᱾ ᱵᱤᱴᱤ ᱛᱟᱹᱞᱤᱧ ᱫᱚ ᱟᱨ ᱤᱧ ᱱᱚᱰᱮ ᱞᱤᱧ ᱛᱟᱦᱮᱸ ᱦᱟᱛᱟᱲᱚᱜᱼᱟ᱾ ᱟᱨ ᱢᱤᱫ ᱫᱷᱟᱣ ᱠᱤᱱ ᱦᱤᱡᱩᱜᱼᱟ, ᱤᱱᱟᱹ ᱯᱚᱨᱮ ᱟᱫᱚ ᱩᱴᱷᱟᱹᱣ ᱩᱛᱟᱹᱨᱚᱜ ᱟᱞᱮ᱾ ᱟᱫᱚ ᱛᱮᱦᱮᱧ ᱫᱚ ᱤᱱᱟᱹᱜ ᱜᱮ ᱦᱩᱭᱱᱟ᱾ ᱟᱫᱚ ᱪᱤᱞᱤ ᱫᱮᱡ ᱟᱹᱧ ᱠᱟᱱᱟ ᱱᱚᱛᱮ ᱨᱮ? ᱛᱚᱵᱮ ᱦᱟᱯᱮ ᱫᱤᱯᱤᱞ ᱟᱹᱠᱤᱱ ᱞᱟᱹᱜᱤᱫ, ᱧᱮᱞ ᱯᱮ, ᱫᱤᱯᱤᱞ ᱟᱹᱠᱤᱱ ᱠᱟᱱᱟ᱾ ᱤᱧ ᱫᱚ ᱪᱟᱞᱟᱜᱼᱟ᱾ ᱤᱧ ᱪᱟᱞᱟᱜ ᱜᱮᱭᱟ᱾ ᱤᱧ ᱫᱚ ᱪᱟᱞᱟᱜ ᱥᱟᱱᱟᱧ ᱠᱟᱱᱟ᱾ ᱱᱟᱛᱮ ᱦᱤᱡᱩᱜ ᱢᱮ ᱫᱮᱞᱟ᱾ ᱤᱧ ᱪᱟᱞᱟᱜ ᱥᱟᱱᱟᱧ ᱠᱟᱱᱟ᱾ ᱤᱧ ᱫᱚ ᱪᱟᱞᱟᱜ ᱥᱟᱱᱟᱧ ᱠᱟᱱᱟ᱾ ᱤᱧ ᱪᱟᱞᱟᱜ ᱟᱹᱧ᱾ ᱤᱧ ᱪᱟᱞᱟᱜ ᱟᱹᱧ᱾ ᱵᱤᱴᱤ ᱧᱮᱞᱮ ᱯᱮ ᱚᱱᱟᱨᱮ ᱚᱠᱟᱨᱮ ᱫᱮᱡ ᱟᱠᱟᱱᱟᱭ, ᱤᱧ ᱪᱮᱛᱟᱱ ᱨᱮ ᱫᱮᱡ ᱟᱠᱟᱱᱟᱭ᱾ ᱟᱨ ᱟᱹᱠᱤᱱ ᱫᱚᱠᱤᱱ ᱪᱟᱞᱟᱣᱮᱱᱟ ᱥᱟᱦᱟᱱ ᱤᱫᱤ ᱠᱟᱛᱮᱫ᱾ ᱟᱹᱞᱤᱧ ᱫᱚ ᱱᱚᱰᱮ ᱞᱤᱧ ᱫᱩᱲᱩᱵ ᱦᱟᱛᱟᱲ ᱠᱟᱱᱟ, ᱟᱨ ᱵᱤᱴᱤ ᱫᱚ ᱱᱚᱜᱼᱚᱭ ᱤᱧ ᱪᱮᱛᱟᱱ ᱨᱮ ᱫᱮᱡ ᱟᱠᱟᱱᱟᱭ᱾ ᱫᱚᱢᱮ ᱵᱚᱫᱢᱟᱥᱮᱫ ᱢᱮᱥᱮ, ᱫᱚᱢᱮ ᱵᱚᱫᱢᱟᱥᱮᱫ ᱥᱮ? ᱦᱮᱸ ᱥᱮ? ᱞᱟᱹᱭ ᱢᱮ, ᱫᱚᱢᱮ ᱵᱚᱫᱢᱟᱥᱮᱫ ᱥᱮ? ᱤᱧ ᱪᱮᱛᱟᱱ ᱨᱮᱢ ᱫᱮᱡ ᱟᱠᱟᱱ ᱫᱚ᱾ ᱫᱚᱢᱮ ᱵᱚᱫᱢᱟᱥᱟ ᱵᱤᱴᱤ ᱫᱚ᱾ ᱛᱤᱨᱮᱠᱤᱱ ᱦᱤᱡᱩᱜ ᱠᱟᱱᱟ ᱦᱟᱯᱮ, ᱤᱱᱟᱹ ᱯᱚᱨᱮ ᱦᱮᱡ ᱞᱮᱱᱠᱷᱟᱱ ᱠᱤᱱ ᱟᱫᱚ ᱩᱴᱷᱟᱹᱜ ᱟᱞᱮ ᱚᱲᱟᱜ᱾ ᱛᱚ ᱱᱟᱜ ᱛᱟᱨᱟ ᱠᱤᱱ ᱥᱮᱴᱮᱨ ᱮᱱᱟ ᱟᱨ ᱤᱫᱤ ᱦᱚᱴᱚ ᱠᱟᱛᱮ ᱠᱤᱱ ᱥᱮᱴᱮᱨ ᱮᱱᱟ᱾ ᱱᱤᱛᱚᱜ ᱫᱚ ᱟᱨ ᱢᱤᱫ ᱫᱷᱟᱣ ᱦᱟᱸᱜ ᱞᱮ ᱤᱫᱤᱭᱟ᱾ ᱟᱨ ᱵᱤᱴᱤ ᱫᱚᱢᱮ ᱵᱚᱛᱚᱨᱚᱜ ᱠᱟᱱ ᱛᱟᱦᱮᱱᱟ, ᱮᱠᱞᱟ ᱜᱮᱞᱤᱧ ᱛᱟᱦᱮᱸ ᱞᱮᱱᱟ ᱥᱮ, ᱟᱫᱚ ᱫᱚᱢᱮ ᱵᱚᱛᱚᱨᱚᱜ ᱠᱟᱱ ᱛᱟᱦᱮᱱᱟ᱾ ᱞᱟᱹᱭᱟ ᱛᱤᱨᱮ ᱢᱟᱹᱢ ᱛᱟᱹᱠᱤᱱ ᱠᱤᱱ ᱦᱤᱡᱩᱜᱼᱟ᱾ ᱟᱫᱚ ᱱᱤᱛᱚᱜ ᱫᱚ ᱨᱟᱹᱥᱠᱟᱹ ᱜᱚᱫ ᱮᱱᱟᱭ ᱦᱮᱡ ᱮᱱ ᱠᱷᱟᱱ ᱠᱤᱱ᱾ ᱟᱨ ᱱᱤᱛᱚᱜ ᱞᱮ ᱛᱚᱞᱟᱞᱮ ᱟᱨ ᱞᱮ ᱩᱴᱷᱟᱹᱜᱼᱟ ᱱᱤᱛᱚᱜ ᱫᱚ᱾ ᱛᱚ ᱛᱮᱦᱮᱧᱟᱜ ᱥᱟᱦᱟᱱ ᱤᱫᱤ ᱫᱚ ᱦᱩᱭᱮᱱ ᱛᱟᱞᱮᱭᱟ ᱱᱚᱜᱼᱚᱭ᱾ ᱛᱮᱦᱮᱧ ᱜᱮ ᱱᱤᱭᱟᱹ ᱜᱮ ᱞᱟᱥᱴ ᱛᱟᱞᱮ, ᱟᱫᱚ ᱱᱩᱠᱤᱱ ᱠᱤᱱ ᱪᱟᱞᱟᱜ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱼᱟ, ᱠᱚᱢᱮᱱᱴ ᱠᱟᱛᱮ ᱞᱟᱹᱭ ᱯᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱟᱨ ᱪᱮᱱᱮᱞ ᱨᱮ ᱡᱩᱫᱤ ᱱᱟᱣᱟ ᱜᱮᱭᱟ ᱯᱮ, ᱪᱮᱱᱮᱞ ᱨᱮ ᱥᱟᱵᱥᱠᱨᱟᱭᱤᱵ ᱛᱚᱨᱟ ᱠᱟᱜ ᱯᱮ᱾ ᱛᱚ ᱢᱟ ᱛᱚᱵᱮ, ᱵᱟᱭ ᱵᱟᱭ, ᱡᱚᱦᱟᱨ ᱜᱮ᱾ ᱢᱟ ᱵᱤᱴᱤ, ᱟᱢ ᱦᱚᱸ ᱵᱟᱭ ᱵᱟᱭ ᱢᱮ᱾ ᱵᱟᱭ ᱵᱟᱭ᱾ ᱡᱚᱦᱟᱨ ᱜᱮ ᱞᱟᱹᱭ ᱢᱮ᱾ ᱡᱚᱦᱟᱨ ᱜᱮ᱾ ᱵᱟᱭ ᱵᱟᱭ᱾